ᱛᱚ ᱱᱤᱛᱚᱜ ᱟᱞᱮ ᱠᱷᱚᱸᱰᱚᱞᱤ ᱞᱮ ᱦᱮᱡ ᱟᱠᱟᱱᱟ ᱟᱨ ᱠᱷᱚᱸᱰᱚᱞᱤ ᱨᱮᱱᱟᱜ ᱯᱟᱨᱠ ᱵᱷᱤᱛᱨᱤ ᱱᱤᱛᱚᱜ ᱞᱮ ᱵᱚᱞᱚᱜ ᱞᱟᱹᱜᱤᱫ᱾ ᱱᱩᱠᱩ ᱱᱚᱛᱮ ᱴᱤᱠᱤᱴ ᱠᱚ ᱠᱟᱴᱟᱣᱮᱫ ᱛᱟᱞᱮ ᱯᱮ ᱧᱮᱞ ᱫᱟᱲᱮᱭᱟᱠᱚᱣᱟ᱾ ᱟᱨ ᱱᱚᱜᱼᱚᱭ ᱱᱚᱛᱮ ᱫᱚ ᱰᱮᱢ, ᱴᱤᱠᱤᱴ ᱞᱮ ᱠᱟᱴᱟᱣ ᱠᱮᱫᱟ, ᱱᱤᱛᱚᱜ ᱫᱚ ᱵᱷᱤᱛᱤᱨ ᱞᱮ ᱵᱚᱞᱚᱜ ᱠᱟᱱᱟ᱾ ᱵᱷᱤᱛᱤᱨ ᱨᱮᱱᱟᱜ ᱱᱟᱡᱟᱨᱟ ᱯᱮ ᱧᱮᱞ ᱫᱟᱲᱮᱭᱟᱜᱼᱟ᱾ ᱱᱚᱜᱼᱚᱭ ᱱᱤᱝᱠᱟᱹ᱾ ᱛᱚ ᱪᱮᱫ ᱞᱮᱠᱟᱢ ᱵᱩᱡᱷᱟᱹᱣ ᱮᱫᱟ? ᱱᱚᱛᱮ ᱠᱚᱭᱚᱜ ᱢᱮ᱾ ᱟᱹᱰᱤ ᱫᱩᱠ ᱜᱮ᱾ ᱟᱹᱰᱤ ᱫᱩᱠ ᱜᱮ, ᱦᱟᱭ ᱨᱮ, ᱦᱟᱭ ᱨᱮ᱾ ᱟᱨ ᱩᱱᱤ ᱫᱚ ᱪᱤᱞᱤ ᱠᱟᱱᱟ ᱩᱱᱤ? ᱨᱟᱠᱪᱷᱟᱥ ᱛᱟᱭᱟᱝ᱾ ᱨᱟᱠᱪᱷᱟᱥ ᱛᱟᱭᱟᱝ᱾ ᱟᱪᱪᱷᱟ, ᱛᱚ ᱯᱮ ᱧᱮᱞ ᱫᱟᱲᱮᱭᱟᱠᱚᱣᱟ, ᱟᱞᱮ ᱱᱚᱰᱮ ᱛᱟᱭᱟᱝ ᱴᱷᱮᱱ ᱞᱮ ᱦᱮᱡ ᱥᱮᱴᱮᱨ ᱠᱟᱱᱟ, ᱧᱮᱞ ᱫᱟᱲᱮᱭᱟᱭᱟ ᱯᱮ᱾ ᱟᱹᱰᱤ ᱵᱚᱛᱚᱨ ᱜᱮ ᱧᱮᱞᱚᱜ ᱠᱟᱱᱟ, ᱟᱹᱰᱤ ᱵᱚᱛᱚᱨ ᱜᱮ ᱧᱮᱞᱚᱜ ᱠᱟᱱᱟ᱾ ᱫᱮᱡ ᱞᱟᱜᱟᱜ ᱯᱮ ᱥᱮ ᱪᱮᱫ? ᱦᱮᱸ ᱢᱟ, ᱫᱮᱡ ᱞᱟᱜᱟᱜ ᱯᱮ᱾ ᱛᱚ ᱫᱮᱡ ᱞᱟᱜᱟᱣ ᱠᱟᱱ ᱛᱟᱞᱮᱭᱟ ᱠᱚᱲᱟ ᱠᱚ, ᱛᱚ ᱜᱮᱥ ᱠᱮᱨᱚᱜ ᱠᱟᱱᱟ᱾ ᱛᱚ ᱱᱚᱛᱮᱱᱟᱜ ᱜᱮᱴ ᱠᱷᱚᱡ ᱚᱠᱟ ᱥᱮᱫ ᱠᱷᱚᱱ ᱵᱮᱱ ᱩᱰᱩᱠ ᱠᱟᱱᱟ? ᱱᱚᱛᱮ ᱠᱷᱚᱡ? ᱢᱟ ᱱᱚᱛᱮ ᱛᱟᱭᱱᱚᱢ ᱥᱮᱫ ᱠᱷᱚᱡ ᱦᱤᱡᱩᱜ ᱢᱮ᱾ ᱟᱹᱰᱤ ᱦᱟᱱᱛᱮ᱾ ᱦᱮᱸ ᱢᱟ, ᱢᱟ ᱜᱮᱥ ᱠᱮᱨᱚᱜ ᱢᱮ, ᱢᱟ, ᱢᱟ ᱜᱮᱥ ᱠᱮᱨᱚᱜ ᱢᱮ᱾ ᱦᱮᱸ ᱢᱟ᱾ ᱛᱚ ᱯᱮ ᱧᱮᱞ ᱫᱟᱲᱮᱭᱟᱭᱟ, ᱩᱱᱤ ᱜᱮᱥ ᱠᱮᱨᱚᱜ ᱨᱮᱱᱟᱜ ᱠᱳᱥᱤᱥ ᱠᱟᱫᱟ, ᱪᱤᱠᱟᱹᱜ ᱠᱟᱱᱟᱭ? ᱫᱟᱲᱮᱭᱟᱜ ᱠᱟᱱᱟ ᱥᱮ ᱵᱟᱝ? ᱚᱠᱟᱨᱮ ᱫᱟᱜ ᱦᱮᱱᱟᱜᱼᱟ? ᱟᱨ ᱱᱩᱭ ᱢᱤᱫᱴᱮᱡ ᱦᱤᱨᱳ ᱠᱚᱲᱟ ᱵᱞᱚᱜᱤᱝ ᱜᱮ ᱛᱮᱭᱟᱨ ᱫᱟ᱾ ᱱᱩᱠᱤᱱ ᱱᱚᱛᱮ ᱵᱟᱨᱭᱟ ᱟᱨ ᱤᱧ ᱟᱹᱞᱤᱧ ᱫᱚ ᱛᱟᱭᱱᱚᱢ ᱥᱮᱫ᱾ ᱛᱚ ᱢᱮᱱᱟᱜ ᱞᱮᱭᱟ ᱴᱳᱴᱟᱞ ᱯᱟᱸᱪ ᱞᱮ ᱦᱮᱡ ᱠᱟᱱᱟ᱾ ᱟᱨᱮ ᱥᱟᱞᱟ, ᱱᱩᱠᱩ ᱱᱚᱰᱮ ᱠᱷᱟᱨᱜᱳᱥ ᱯᱮ ᱧᱮᱞ ᱫᱟᱲᱮᱭᱟᱠᱚᱣᱟ᱾ ᱤᱥ, ᱜᱮᱜᱮᱨ ᱠᱚ ᱥᱤᱭᱟ᱾ ᱜᱮᱜᱮᱨ ᱠᱚ ᱥᱤ᱾ ᱟᱭᱢᱟ ᱠᱚ ᱛᱟᱦᱮᱸ ᱠᱟᱱᱟ ᱞᱟᱦᱟ ᱢᱟ᱾ ᱛᱚ ᱱᱩᱠᱩ ᱯᱮ ᱧᱮᱞ ᱫᱟᱲᱮᱭᱟᱠᱚᱣᱟ ᱠᱷᱟᱨᱜᱳᱥ ᱛᱤᱱᱟᱹᱜ ᱢᱚᱡᱽ ᱠᱚ ᱧᱮᱞᱚᱜ ᱠᱟᱱᱟ᱾ ᱠᱟᱞᱟᱨ ᱠᱟᱞᱟᱨ ᱥᱟᱫᱟ ᱥᱟᱫᱟ ᱜᱮ ᱢᱮᱱᱟᱜ ᱠᱚᱣᱟ, ᱦᱮᱸᱫᱮ ᱯᱩᱸᱰ ᱦᱚᱸ, ᱥᱟᱱᱟᱢ ᱠᱤᱥᱤᱢ ᱜᱮ ᱢᱮᱱᱟᱜ ᱠᱚᱣᱟ᱾ ᱛᱚ ᱛᱤᱱᱟᱹᱜ ᱢᱚᱡᱽ ᱠᱚ ᱧᱮᱞᱚᱜ ᱠᱟᱱᱟ᱾ ᱟᱨ ᱱᱩᱠᱩ ᱱᱚᱝᱠᱟᱛᱮ ᱯᱩᱨᱟᱹ ᱠᱚ ᱧᱮᱞᱮᱫ ᱠᱚ ᱛᱟᱞᱮᱭᱟ᱾ ᱛᱤᱱᱟᱹᱜ ᱢᱚᱡᱽ ᱢᱚᱡᱽ ᱱᱟᱡᱟᱨᱟ ᱧᱮᱞᱚᱜ ᱠᱟᱱᱟ᱾ ᱱᱟᱛᱮ ᱯᱮ ᱧᱮᱞ ᱫᱟᱲᱮᱭᱟᱜᱼᱟ ᱰᱩᱝᱨᱤ, ᱱᱚᱰᱮ ᱦᱮᱱᱟᱜ ᱠᱚ ᱡᱷᱤᱞᱟᱹ, ᱢᱚᱡᱽ ᱠᱚ ᱠᱩᱠᱩᱜ ᱠᱟᱱᱟ, ᱧᱮᱞ ᱫᱟᱲᱮᱭᱟᱠᱚᱣᱟ ᱯᱮ᱾ ᱵᱟᱦᱟ ᱵᱟᱜᱟᱱ ᱛᱤᱱᱟᱹᱜ ᱢᱚᱡᱽ᱾ ᱦᱮᱸ, ᱱᱚᱝᱠᱟᱛᱮ ᱪᱮᱫ ᱠᱚ ᱵᱟᱦᱟ ᱠᱚ ᱢᱮᱛᱟᱜᱼᱟ? ᱛᱚ ᱪᱮᱫ ᱞᱮᱠᱟᱢ ᱵᱩᱡᱷᱟᱹᱣᱮᱫ ᱛᱟᱞᱟᱝᱟ ᱱᱚᱰᱮ ᱱᱩᱠᱩ ᱠᱷᱟᱨᱜᱳᱥ ᱧᱮᱞ ᱠᱟᱛᱮ? ᱟᱹᱰᱤ ᱢᱚᱡᱽ᱾ ᱟᱪᱪᱷᱟ᱾ ᱢᱚᱡᱽ ᱜᱮ᱾ ᱢᱚᱡᱽ ᱜᱮ ᱵᱟᱝ? ᱦᱮᱸ᱾ ᱢᱟᱱᱮ ᱛᱤᱱᱟᱹᱜ ᱴᱤᱠᱤᱴ ᱨᱮ ᱛᱤᱱᱟᱹᱜ ᱮᱢ ᱮᱢ ᱞᱮᱫᱟ? 14 ᱴᱟᱠᱟ᱾ 14 ᱴᱟᱠᱟ, ᱢᱟᱱᱮ 14 ᱴᱟᱠᱟ ᱯᱟᱨᱠ ᱨᱮ ᱵᱚᱞᱚ ᱦᱤᱥᱟᱹᱵ ᱛᱮ, ᱢᱟᱱᱮ ᱥᱚᱛ ᱩᱛᱟᱹᱨ ᱮᱱᱟ ᱥᱮ ᱵᱟᱝ? ᱦᱮᱸ, ᱥᱚᱛ ᱩᱛᱟᱹᱨ᱾ ᱟᱪᱪᱷᱟ, ᱛᱚ ᱴᱷᱤᱠ ᱜᱮᱭᱟ᱾ ᱟᱨ ᱟᱹᱣᱨᱤᱧ ᱜᱷᱩᱢᱟᱹᱜᱼᱟ᱾ ᱟᱨ ᱟᱹᱣᱨᱤᱢ ᱜᱷᱩᱢᱟᱹᱜᱼᱟ, ᱱᱤᱭᱟᱹ ᱢᱟ ᱥᱩᱨᱩᱣᱟᱛ ᱠᱟᱱ ᱥᱮ ᱵᱟᱝ? ᱛᱚ ᱴᱷᱤᱠ ᱜᱮᱭᱟ, ᱟᱹᱰᱤ ᱢᱚᱡᱽ ᱜᱷᱩᱢᱟᱹᱜ ᱨᱮᱞᱮ ᱵᱩᱡᱷᱟᱹᱣ ᱮᱫᱟ᱾ ᱯᱷᱟᱥᱴ ᱵᱟᱨ ᱱᱚᱣᱟ ᱯᱟᱨᱠ ᱞᱮ ᱦᱮᱡ ᱠᱟᱱᱛᱮ ᱢᱚᱥᱛᱤ ᱜᱮᱞᱮ ᱵᱩᱡᱷᱟᱹᱣ ᱮᱫᱟ᱾ ᱛᱷᱚᱲᱟ ᱵᱮ ᱴᱟᱭᱤᱢ ᱧᱚᱜ ᱨᱮᱞᱮ ᱦᱮᱡ ᱮᱱᱟ, ᱤᱥᱞᱤᱭᱮ᱾ ᱱᱩᱠᱩ ᱠᱚ ᱟᱨ ᱫᱮᱡ ᱮᱱᱟ᱾ ᱧᱮᱞ ᱫᱟᱲᱮᱭᱟᱜ ᱱᱩᱭ ᱠᱩᱠᱩᱜ ᱠᱟᱱᱟᱭ᱾ ᱛᱚ ᱱᱚᱰᱮ ᱤᱧ ᱠᱩᱠᱩᱜ ᱠᱟᱱᱟ, ᱛᱤᱱᱟᱹᱜ ᱢᱚᱡᱽ᱾ ᱟᱪᱪᱷᱟ, ᱱᱚᱰᱮ ᱠᱩᱠᱩᱜ ᱨᱮ ᱵᱩᱡᱷᱟᱹᱜ ᱠᱟᱱᱟ, ᱛᱚ ᱠᱩᱠᱩ ᱢᱟ ᱥᱮ ᱛᱚ ᱢᱚᱡᱽ ᱠᱚ ᱠᱩᱠᱩᱜ ᱠᱟᱱᱟ᱾ ᱛᱚ ᱧᱮᱞ ᱠᱮᱫᱟ ᱯᱮ, ᱠᱩᱠᱩ ᱨᱮ ᱟᱹᱰᱤ ᱨᱟᱹᱥᱠᱟᱹ ᱵᱩᱡᱷᱟᱹᱣ ᱮᱱᱟ, ᱟᱹᱰᱤ ᱢᱚᱡᱽ᱾ ᱱᱤᱭᱟᱹ ᱠᱚ ᱠᱩᱠᱩ ᱫᱚ ᱢᱟᱱᱮ ᱵᱟᱪᱯᱚᱱ ᱨᱮᱜᱮ ᱦᱩᱭ ᱵᱟᱲᱟᱜ ᱠᱟᱱ ᱛᱟᱦᱮᱸᱫ᱾ ᱟᱨ ᱢᱤᱫᱴᱮᱡ ᱜᱟᱨᱰᱮᱱ ᱵᱷᱤᱛᱨᱤ ᱨᱮ ᱵᱚᱞᱚ ᱦᱩᱭᱱᱟ᱾ ᱟᱹᱰᱤ ᱨᱟᱹᱥᱠᱟᱹ ᱵᱚᱞᱮ᱾ ᱟᱨ ᱱᱚᱰᱮ ᱫᱚ ᱵᱷᱤᱰᱤᱭᱳ ᱵᱮᱱᱟᱣ ᱣᱟᱞᱟ ᱤᱭᱟᱹ ᱠᱟᱱᱟ, ᱵᱷᱤᱰᱤᱭᱳ ᱠᱚ ᱵᱮᱱᱟᱣ ᱛᱟᱦᱮᱸᱫ ᱱᱚᱰᱮ ᱫᱚ, ᱯᱮ ᱧᱮᱞ ᱫᱟᱲᱮᱭᱟᱜᱼᱟ᱾ ᱟᱨ ᱱᱩᱠᱤᱱ ᱢᱩᱨᱛᱤ, ᱢᱩᱨᱛᱤ ᱠᱚ ᱵᱮᱱᱟᱣ ᱮᱱᱟ, ᱟᱹᱰᱤ ᱢᱚᱡᱽ ᱜᱮ ᱧᱮᱞᱚᱜ ᱠᱟᱱᱟ᱾ ᱟᱨ ᱠᱟᱥᱮ ᱛᱚ ᱱᱚᱜᱼᱚᱭ ᱱᱚᱣᱟ ᱫᱟᱨᱮ ᱠᱚ ᱛᱤᱱᱟᱹᱜ ᱢᱚᱡᱽ ᱧᱮᱞᱚᱜ ᱠᱟᱱᱟ᱾ ᱪᱮᱫ ᱞᱮᱠᱟ ᱴᱩ? ᱢᱤᱫ ᱵᱟᱨ ᱠᱟᱛᱷᱟ ᱞᱟᱹᱭ ᱛᱟᱞᱟᱝ ᱢᱮ, ᱱᱚᱰᱮ ᱯᱟᱨᱠ ᱨᱮ ᱵᱚᱞᱚ ᱠᱟᱛᱮ ᱪᱮᱫ ᱞᱮᱠᱟ ᱵᱩᱡᱷᱟᱹᱜ ᱠᱟᱱᱟ? ᱟᱹᱰᱤ ᱢᱚᱡᱽ᱾ ᱟᱹᱰᱤ ᱢᱚᱡᱽ ᱜᱮ ᱵᱟᱝ? ᱯᱮᱦᱞᱮ ᱵᱟᱨ᱾ ᱯᱮᱦᱞᱮ ᱵᱟᱨ ᱢᱟᱱᱮ ᱦᱮᱡ ᱦᱩᱭ ᱠᱟᱱᱟ ᱥᱮ ᱯᱷᱟᱥᱴ ᱵᱚᱞᱮ ᱟᱨᱦᱚᱸ ᱞᱟᱦᱟ ᱨᱮᱢ ᱦᱮᱡ ᱠᱟᱱᱟ ᱟᱢ ᱫᱚ? ᱯᱮᱦᱞᱮ ᱵᱟᱨ᱾ ᱟᱪᱪᱷᱟ, ᱯᱮᱦᱞᱮ ᱵᱟᱨ ᱜᱮ ᱵᱟᱝ? ᱛᱚ ᱴᱷᱤᱠ ᱜᱮᱭᱟ, ᱥᱟᱱᱟᱢ ᱦᱚᱲ ᱜᱮ ᱥᱮ᱾ ᱟᱨ ᱟᱢ ᱫᱚ? ᱦᱮᱸ? ᱯᱮᱦᱞᱮ ᱵᱟᱨ ᱜᱮᱢ ᱦᱤᱡᱩᱜ ᱠᱟᱱᱟ ᱥᱮ? ᱵᱟᱨ ᱫᱚᱢ ᱦᱮᱡ ᱞᱮᱜᱟᱭᱮᱱᱟ᱾ ᱟᱪᱪᱷᱟ, ᱱᱩᱭᱟᱜ ᱫᱚ ᱢᱟᱱᱮ ᱫᱚᱥᱨᱟ ᱫᱚᱢ ᱠᱟᱱ ᱛᱟᱭᱟ ᱱᱚᱰᱮ᱾ ᱟᱫᱚ ᱚᱱᱟ ᱫᱚᱢ ᱠᱷᱚᱱ ᱫᱚ ᱱᱤᱭᱟᱹ ᱫᱚᱢ ᱫᱚ ᱢᱟᱡᱟ ᱜᱮᱧ ᱵᱩᱡ ᱠᱮᱫᱟ, ᱚᱱᱟ ᱫᱚ ᱠᱟᱹᱴᱤᱡ ᱨᱮ ᱦᱮᱡ ᱞᱮᱱᱟᱹᱧ᱾ ᱟᱪᱪᱷᱟ, ᱟᱪᱪᱷᱟ, ᱱᱩᱭᱟᱜ ᱢᱮᱱ ᱵᱚᱞᱮ ᱚᱱᱮ ᱠᱟᱹᱴᱤᱡ ᱨᱮ ᱦᱮᱡ ᱞᱮᱱᱟ ᱟᱨ ᱱᱚᱜᱼᱚᱭ ᱱᱤᱛᱚᱜ ᱟᱹᱰᱤ ᱫᱤᱱ ᱯᱚᱨᱮ ᱦᱤᱡᱩᱜ ᱠᱟᱱᱟ᱾ ᱢᱟᱱᱮ ᱵᱟᱦᱟ ᱯᱮ ᱧᱮᱞ ᱫᱟᱲᱮᱭᱟᱜᱼᱟ᱾ ᱟᱨ ᱱᱩᱭ ᱢᱤᱫᱴᱮᱡ ᱦᱤᱨᱳ ᱠᱚᱲᱟ᱾ ᱱᱚᱰᱮ ᱢᱤᱫᱴᱮᱡ ᱯᱷᱳᱴᱳ᱾ ᱟᱨ ᱱᱚᱜᱼᱚᱭ ᱱᱚᱰᱮ ᱪᱮᱫ ᱠᱚ ᱢᱮᱛᱟᱜᱼᱟ ᱱᱚᱣᱟ ᱫᱚ? ᱡᱷᱩᱞᱟ᱾ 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 ᱢᱟᱥᱮ ᱡᱷᱩᱞᱟᱜ ᱢᱮ ᱛᱚᱵᱮ, ᱪᱮᱫ ᱞᱮᱠᱟᱢ ᱡᱷᱩᱞᱟᱜᱼᱟ? ᱛᱚᱯᱮ ᱧᱮᱞ ᱫᱟᱲᱮᱭᱟᱠᱤᱱᱟ ᱛᱤᱱᱟᱹᱜ ᱢᱚᱡᱽ ᱠᱤᱱ ᱡᱷᱩᱞᱟᱹᱜ ᱠᱟᱱᱟ᱾ ᱵᱟᱪᱯᱚᱱᱟ ᱥᱟᱭᱮᱫ ᱠᱤᱱ ᱭᱟᱫ ᱩᱛᱟᱹᱨ ᱠᱮᱫᱟ, ᱵᱟᱝ ᱥᱮ? ᱛᱚ ᱴᱷᱤᱠ ᱜᱮᱭᱟ, ᱱᱤᱭᱟᱹ ᱠᱚ ᱯᱟᱨᱠ ᱨᱮ ᱛᱟᱦᱮᱱ ᱠᱷᱟᱱ ᱫᱚ ᱦᱮᱡ ᱠᱟᱛᱮ ᱱᱤᱭᱟᱹ ᱠᱚᱨᱮ ᱢᱟᱥᱛᱤ ᱪᱟᱹᱦᱤ᱾ ᱛᱚ ᱡᱷᱩᱞᱟᱹ ᱨᱮᱠᱤᱱ ᱞᱟᱜᱟᱣ ᱠᱟᱱᱟ, ᱢᱚᱡᱽ ᱠᱤᱱ ᱡᱷᱩᱞᱟᱹᱜ ᱠᱟᱱᱟ᱾ ᱛᱚ ᱱᱤᱛᱚᱜ ᱯᱮ ᱧᱮᱞ ᱫᱟᱲᱮ ᱛᱟᱞᱮᱭᱟ ᱯᱷᱳᱴᱳ ᱪᱟᱞᱟᱜ ᱠᱟᱱᱟ᱾ ᱟᱨ ᱚᱱᱟ ᱫᱚ ᱥᱴᱟᱭᱤᱞ ᱠᱟᱱᱟ ᱥᱮ ᱪᱮᱫ? ᱥᱴᱟᱭᱤᱞ ᱠᱟᱱᱟ ᱥᱮ ᱪᱮᱫ ᱯᱷᱳᱴᱳ ᱨᱮᱱᱟᱜ? ᱵᱟᱝ, ᱟᱹᱰᱤ ᱢᱚᱡᱽ ᱵᱩᱡᱩᱜ ᱠᱟᱱᱟ᱾ ᱦᱮᱸ, ᱟᱪᱪᱷᱟ, ᱜᱤᱛᱤᱡ ᱠᱟᱛᱮ ᱢᱟᱱᱮ ᱟᱹᱰᱤ ᱢᱚᱡᱽ ᱵᱩᱡᱩᱜ ᱠᱟᱱᱟ ᱵᱟᱝ? ᱛᱚ ᱱᱩᱠᱤᱱ ᱠᱚᱲᱟ ᱯᱮ ᱧᱮᱞ ᱫᱟᱲᱮᱭᱟᱠᱤᱱ ᱛᱟᱞᱮᱭᱟ᱾ ᱦᱟᱱᱠᱤᱱ ᱦᱟᱲᱟ ᱵᱟᱨᱭᱟ ᱠᱤᱱ ᱫᱮᱡ ᱠᱟᱱᱟ ᱪᱚᱴ ᱨᱮ ᱮᱠᱫᱚᱢ᱾ ᱟᱨ ᱱᱩᱭ ᱫᱚ ᱠᱩᱠᱩᱜ ᱠᱟᱱᱟ᱾ ᱟᱨ ᱱᱩᱠᱩ ᱱᱚᱝᱠᱟᱛᱮ ᱯᱩᱨᱟᱹ ᱯᱷᱳᱴᱳ ᱠᱚ ᱦᱟᱛᱟᱣ ᱮᱫᱟ, ᱯᱷᱳᱴᱳ ᱵᱷᱤᱰᱤᱭᱳ᱾ ᱛᱤᱱᱟᱹᱜ ᱢᱚᱡᱽ ᱱᱚᱝᱠᱟᱛᱮ ᱵᱟᱦᱟ ᱵᱟᱜᱟᱱ ᱧᱮᱞᱚᱜ ᱠᱟᱱᱟ ᱮᱠᱫᱚᱢ᱾ ᱦᱮᱸ, ᱟᱹᱰᱤ ᱢᱚᱡᱽ ᱵᱟᱦᱟ ᱵᱟᱜᱟᱱ ᱧᱮᱞᱚᱜ ᱠᱟᱱᱟ, ᱯᱮ ᱧᱮᱞ ᱫᱟᱲᱮᱭᱟᱜᱼᱟ ᱵᱟᱦᱟ ᱵᱟᱜᱟᱱ᱾ ᱪᱮᱫ ᱵᱟᱦᱟ ᱠᱟᱱ ᱛᱟᱦᱮᱸ? ᱟᱹᱭᱩᱵ ᱥᱚᱢᱚᱭ ᱠᱟᱱᱟ ᱥᱟᱭᱮᱫ, ᱱᱤᱛᱚᱜ ᱫᱚ ᱩᱱᱟᱹᱜ ᱵᱮᱥ ᱵᱟᱝ ᱧᱮᱞᱚᱜ ᱠᱟᱱᱟ᱾ ᱱᱤᱛᱚᱜ ᱫᱚ ᱟᱞᱮ ᱫᱚᱞᱮ ᱜᱷᱩᱢᱟᱣ ᱢᱚᱠᱚᱧ ᱵᱟᱲᱟᱭᱮᱱᱟ᱾ ᱜᱷᱩᱢᱟᱣ ᱢᱚᱠᱚᱧ ᱠᱟᱛᱮ ᱱᱤᱛᱚᱜ ᱫᱚ ᱫᱮᱞᱟ ᱵᱚᱱ, ᱪᱮᱫ ᱞᱮᱠᱟ? ᱩᱰᱩᱠᱚᱜ ᱟᱵᱚᱱ ᱥᱮ ᱵᱟᱝ? ᱫᱮᱞᱟ ᱵᱚ᱾ ᱦᱩᱭ ᱵᱟᱲᱟᱭᱮᱱᱟ? ᱦᱩᱭ ᱵᱟᱲᱟᱭᱮᱱᱟ᱾ ᱵᱚᱦᱩᱛ ᱢᱟᱥᱛᱤ ᱠᱮᱫᱟ ᱵᱚᱱ, ᱦᱤᱡᱩᱜ ᱟᱵᱚᱱ ᱱᱮᱠᱥᱴ ᱴᱟᱭᱤᱢ᱾ ᱴᱷᱤᱠ ᱜᱮᱭᱟ, ᱟᱹᱰᱤ ᱞᱮ ᱢᱟᱥᱛᱤ ᱠᱮᱫᱟ, ᱢᱟᱥᱛᱤ ᱫᱚ ᱮᱠᱫᱚᱢ ᱟᱹᱰᱤ ᱢᱟᱥᱛᱤ᱾ ᱛᱚ ᱱᱤᱛᱚᱜ ᱫᱚᱞᱮ ᱩᱰᱩᱠᱚᱜᱼᱟ᱾ ᱛᱚ ᱱᱩᱠᱤᱱ ᱱᱚᱰᱮ ᱵᱟᱨᱭᱟ ᱩᱰᱩᱠᱚᱜ ᱥᱚᱢᱚᱭ ᱨᱤᱧ ᱧᱮᱞ ᱠᱮᱫ ᱠᱤᱱᱟ, ᱪᱤᱞᱤ ᱠᱟᱱᱟ ᱠᱤᱱ ᱵᱟᱨᱭᱟ, ᱯᱮᱭᱟ ᱢᱮᱱᱟᱜ ᱠᱚᱣᱟ᱾ ᱪᱤᱞᱤ ᱠᱟᱱᱟ ᱠᱚ? ᱜᱮᱰᱮ, ᱜᱮᱜᱮᱨ ᱠᱚ ᱥᱤᱭᱟ᱾ ᱮ ᱥᱟᱞᱟ ᱨᱮ᱾ ᱪᱤᱞᱤ ᱜᱮᱰᱮ ᱠᱟᱱᱟ ᱠᱚ? ᱜᱮᱰᱮ ᱵᱟᱝ ᱠᱟᱱᱟ ᱠᱚ᱾ ᱛᱚ ᱛᱚ ᱪᱤᱞᱤ ᱠᱚ ᱢᱮᱛᱟᱣ ᱠᱚᱣᱟ ᱱᱩᱠᱩ? ᱜᱮᱰᱮ ᱠᱷᱚᱱ ᱦᱚᱸ ᱢᱟᱨᱟᱝ ᱢᱟᱨᱟᱝ ᱠᱚ ᱧᱮᱞᱚᱜ ᱠᱟᱱᱟ᱾ ᱜᱮᱰᱮ ᱵᱟᱝ ᱠᱟᱱᱟ ᱠᱤ? ᱜᱮᱰᱮ ᱜᱮ ᱱᱤᱱᱟᱹᱜ ᱢᱟᱨᱟᱝ ᱢᱟᱨᱟᱝ ᱜᱮᱰᱮ ᱠᱚ ᱛᱟᱦᱮᱱᱟ? ᱦᱮᱸ᱾ ᱟᱵᱚ ᱦᱮᱱᱟᱜ ᱟᱨ ᱵᱟᱝ ᱛᱟᱦᱮᱸ ᱠᱟᱱ᱾ ᱪᱚᱞᱚ᱾ ᱴᱟᱺᱰᱤ ᱜᱮᱰᱮ᱾ ᱴᱟᱺᱰᱤ ᱜᱮᱰᱮ᱾ ᱴᱟᱺᱰᱤ ᱜᱮᱰᱮ᱾ ᱛᱚ, ᱦᱟᱹᱱᱤ ᱦᱟᱱᱛᱮ ᱟᱨ ᱢᱤᱫᱴᱮᱡ ᱦᱤᱡᱩᱜ ᱠᱟᱱᱟ᱾ ᱯᱟᱸᱠ, ᱯᱟᱸᱠ᱾ ᱜᱮᱜᱮᱨ ᱠᱚ ᱥᱮ? ᱚᱱᱮ ᱫᱷᱟᱨ ᱜᱮ ᱧᱮᱞᱚᱜ ᱠᱟᱱ ᱛᱟᱠᱚ ᱰᱟᱴᱟ ᱠᱚ᱾ ᱩᱰᱩᱠ ᱱᱟᱞᱮ ᱱᱤᱛᱚᱜ ᱫᱚ᱾ ᱜᱮᱴ ᱢᱮ᱾ ᱛᱚ, ᱦᱟᱱᱮ ᱦᱟᱱᱛᱮ ᱨᱮ ᱵᱟᱭᱤᱠ ᱞᱮ ᱫᱚᱦᱚ ᱠᱟᱫᱟ᱾ ᱟᱨ ᱱᱚᱜᱼᱚ ᱱᱚᱱᱛᱮ ᱨᱮ ᱛᱟᱦᱮᱸ ᱠᱟᱱᱟ ᱰᱮᱢ ᱫᱚ᱾ ᱦᱟᱱᱮ ᱦᱟᱱᱛᱮ ᱨᱮ ᱛᱟᱞᱮ ᱜᱟᱹᱰᱤ ᱦᱟᱱᱮ ᱞᱮ ᱛᱤᱸᱜᱩ ᱠᱟᱫᱟ᱾ ᱵᱤᱱᱟᱹ ᱯᱟᱨᱠᱤᱝ ᱨᱮ᱾ ᱪᱟᱞᱟᱜ ᱵᱤᱱᱟᱹ ᱯᱟᱨᱠᱤᱝ ᱨᱮ᱾ ᱠᱚᱧᱡᱩᱥ ᱜᱮᱭᱟᱞᱮ᱾ ᱡᱟᱦᱟᱸ ᱞᱮᱠᱟᱛᱮ ᱜᱩᱢᱟᱹᱜ ᱨᱮᱱᱟᱜ ᱱᱚᱛᱮ ᱨᱮ ᱜᱟᱹᱰᱤ ᱤᱥᱞᱤ ᱞᱮ ᱛᱤᱸᱜᱩ ᱠᱟᱫᱟ᱾ ᱟᱨ ᱟᱞᱮ ᱱᱚᱜᱼᱚᱭ ᱱᱚᱛᱮ ᱦᱟᱱᱟ ᱯᱟᱨᱠ ᱞᱮ ᱵᱚᱞᱚ ᱟᱠᱟᱱᱟ᱾ ᱰᱩᱝᱨᱤ ᱞᱟᱛᱟᱨ᱾ ᱟᱨ ᱜᱟᱹᱰᱤ ᱱᱚᱜᱼᱚᱭ ᱱᱚᱛᱮ ᱨᱮ᱾ ᱦᱮᱸ? ᱦᱮᱸ, ᱞᱟᱦᱟ ᱪᱤᱠᱟᱢ ᱛᱩᱞᱟ᱾ ᱟᱨ ᱱᱚᱜᱼᱚᱭ ᱱᱚᱛᱮ ᱰᱮᱢ᱾ ᱰᱮᱢ ᱥᱮᱫ ᱫᱚ ᱡᱟᱹᱱᱤᱡ ᱵᱟᱞᱮ ᱜᱷᱩᱢᱟᱹᱣ ᱞᱮᱱᱟ᱾ ᱰᱮᱢ ᱥᱮᱫ ᱫᱚ ᱵᱟᱞᱮ ᱵᱚᱞᱚ ᱵᱟᱲᱟ ᱞᱮᱱᱟ᱾